ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱥᱳᱥᱟᱞ ᱢᱤᱰᱤᱭᱟ ᱨᱮ ᱢᱤᱫᱴᱮᱱ ᱵᱷᱤᱰᱤᱭᱳ ᱵᱚᱱ ᱧᱮᱞ ᱟᱠᱟᱫ ᱜᱮᱭᱟ ᱯᱟᱥᱮᱱ, ᱪᱮᱫᱟᱜ ᱦᱚᱞᱟ ᱢᱟᱫᱷᱮᱨ ᱠᱷᱚᱱ ᱟᱹᱰᱤ ᱟᱸᱴ ᱵᱷᱟᱭᱨᱟᱞ ᱟᱠᱟᱱᱟ᱾ ᱱᱤᱭᱟᱹ ᱫᱚ ᱦᱩᱭᱩᱜ ᱠᱟᱱᱟ ᱳᱰᱤᱥᱟ ᱨᱮᱭᱟᱜ ᱵᱷᱤᱰᱤᱭᱳ ᱨᱮᱵᱚ ᱧᱮᱞ ᱧᱟᱢᱮᱫ ᱠᱟᱱᱟ ᱡᱮ ᱪᱮᱫ ᱦᱩᱭ ᱞᱮᱱᱟ ᱢᱮᱱᱛᱮ᱾ ᱚᱱᱟᱜᱮ ᱟᱵᱚ ᱵᱤᱥᱛᱟᱨᱤᱛᱚ ᱢᱤᱫᱴᱮᱱ ᱱᱟᱣᱟ ᱠᱟᱛᱷᱟᱧ ᱞᱟᱹᱭ ᱟᱵᱚᱱᱟ᱾ ᱵᱷᱤᱰᱤᱭᱳ ᱟᱵᱚ ᱵᱚ ᱧᱮᱞ ᱟᱠᱟᱫᱟ, ᱟᱡ ᱵᱚᱭᱦᱟ ᱠᱩᱲᱤᱭᱟᱜ ᱜᱚᱡ ᱦᱚᱲᱢᱚ ᱜᱚᱜ ᱠᱟᱛᱮ ᱵᱮᱝᱠ ᱛᱮ ᱴᱟᱠᱟ ᱛᱩᱞᱟᱹᱣ ᱮ ᱦᱮᱡ ᱟᱠᱟᱱᱟ᱾ ᱪᱮᱫ ᱠᱟᱨᱚᱱ ᱛᱮ ᱱᱩᱭ ᱫᱚ ᱟᱡ ᱵᱚᱭᱦᱟ ᱠᱩᱲᱤᱭᱟᱜ ᱜᱚᱡ ᱦᱚᱲᱢᱚ ᱵᱮᱝᱠ ᱛᱮᱭ ᱟᱹᱜᱩ ᱟᱠᱟᱫᱟ? ᱟᱡ ᱵᱚᱭᱦᱟ ᱠᱩᱲᱤᱭᱟᱜ ᱮᱠᱟᱣᱩᱱᱴ ᱨᱮ ᱠᱤᱪᱷᱩ ᱴᱟᱠᱟ ᱛᱟᱦᱮᱸ ᱠᱟᱱᱟ, ᱢᱟᱱᱮ ᱯᱚᱭᱥᱟ ᱛᱟᱦᱮᱸ ᱠᱟᱱᱟ᱾ ᱚᱱᱟ ᱛᱩᱞᱟᱹᱣ ᱞᱟᱹᱜᱤᱫ ᱛᱮ ᱵᱮᱝᱠ ᱮ ᱪᱟᱞᱟᱣ ᱮᱱᱟ᱾ ᱵᱮᱝᱠ ᱨᱮᱠᱚ ᱢᱮᱛᱟ ᱫᱮᱭᱟ ᱡᱮ ᱟᱢ ᱵᱚᱭᱦᱟ ᱠᱩᱲᱤ ᱜᱮ ᱟᱹᱜᱩᱭᱮᱢ, ᱢᱮᱱᱠᱷᱟᱱ ᱩᱱᱤ ᱢᱮᱛᱟᱜ ᱠᱚᱣᱟ ᱡᱮ ᱩᱱᱤ ᱫᱚ ᱵᱟᱹᱱᱩᱭᱟ, ᱵᱚᱸᱜᱟ ᱛᱟᱞᱟᱣ ᱟᱠᱟᱱᱟᱭ, ᱢᱟᱱᱮ ᱜᱚᱡ ᱮᱱᱟ᱾ ᱛᱚᱵᱮ ᱵᱮᱝᱠ ᱨᱮᱱ ᱢᱮᱱᱮᱡᱟᱨ ᱫᱚᱭ ᱢᱮᱛᱟ ᱫᱮᱭᱟ, ᱛᱚᱵᱮ ᱟᱢ ᱢᱨᱤᱛᱛᱩ ᱥᱟᱨᱴᱤᱯᱷᱤᱠᱮᱴ ᱟᱠᱷᱟᱡ ᱰᱮᱛᱷ ᱥᱟᱨᱴᱤᱯᱷᱤᱠᱮᱴ ᱚᱠᱟᱴᱟᱜ ᱠᱚ ᱢᱮᱛᱟᱜ ᱠᱟᱱ, ᱚᱱᱟ ᱟᱹᱜᱩᱭ ᱞᱟᱜᱟᱣ ᱟᱢᱟ᱾ ᱟᱫᱚ ᱩᱱᱤ ᱵᱩᱡᱷᱟᱹᱣ ᱜᱮ ᱵᱟᱭ ᱧᱟᱢ ᱞᱮᱫᱟ ᱡᱮ ᱪᱮᱫ ᱠᱟᱱᱟ᱾ ᱟᱨ ᱤᱱᱠᱟ ᱛᱮᱜᱮ ᱨᱩᱣᱟᱹᱲ ᱦᱮᱡ ᱮᱱᱟ᱾ ᱯᱚᱨᱮᱨ ᱫᱷᱟᱣ ᱟᱵᱟᱨ ᱟᱨᱦᱚᱸ ᱢᱤᱫ ᱫᱷᱚᱢᱮ ᱥᱮᱱ ᱞᱮᱱᱟ᱾ ᱩᱱ ᱥᱚᱢᱚᱭ ᱦᱚᱸ ᱤᱱᱟᱹᱜᱮ ᱢᱮᱱᱮᱡᱟᱨᱮ ᱢᱮᱛᱟ ᱫᱮᱭᱟ, ᱪᱟᱦᱮ ᱦᱚᱲ ᱞᱟᱜᱟᱜᱼᱟ ᱟᱨ ᱵᱟᱝᱠᱷᱟᱱ ᱟᱢ ᱰᱮᱛᱷ ᱥᱟᱨᱴᱤᱯᱷᱤᱠᱮᱴ ᱟᱹᱜᱩᱭ ᱦᱩᱭᱩᱜ ᱛᱟᱢᱟ᱾ ᱟᱫᱚ ᱱᱩᱭ ᱦᱚᱲ ᱫᱚ ᱵᱟᱭ ᱵᱟᱰᱟᱭᱟ ᱰᱮᱛᱷ ᱥᱟᱨᱴᱤᱯᱷᱤᱠᱮᱴ ᱪᱮᱫ ᱠᱟᱱᱟ᱾ ᱚᱱᱟᱛᱮ ᱟᱭᱟᱜ ᱢᱩᱪᱟᱹᱫ ᱨᱮᱭᱟᱜ ᱟᱭ ᱩᱯᱟᱹᱭ ᱫᱚ ᱩᱱᱤ ᱛᱚᱯᱟᱣ ᱟᱠᱟᱫᱮ, ᱟᱡ ᱵᱚᱭᱦᱟ ᱠᱩᱲᱤ ᱛᱚᱯᱟ ᱠᱷᱚᱱ ᱞᱟ ᱩᱴᱠᱟᱹᱣ ᱠᱟᱛᱮ ᱵᱮᱝᱠ ᱛᱮᱭ ᱤᱫᱤ ᱟᱠᱟᱫᱮᱭᱟ᱾ ᱟᱫᱚ ᱤᱧ ᱫᱚ ᱱᱤᱭᱟᱹ ᱢᱮᱢᱮᱱ ᱥᱟᱱᱟᱧ ᱠᱟᱱᱟ, ᱟᱵᱚ ᱦᱚᱲ, ᱠᱷᱟᱥ ᱠᱟᱛᱮ ᱦᱚᱲ ᱚᱞᱚᱜ ᱯᱟᱲᱦᱟᱜ ᱵᱟᱝ ᱛᱮ ᱦᱚᱸᱜᱼᱚᱝᱠᱟ ᱞᱮᱞᱦᱟ ᱵᱚ ᱛᱟᱦᱮᱱ ᱠᱟᱱᱟ, ᱞᱮᱞᱦᱟ ᱢᱮᱱᱟᱜ ᱵᱚᱱᱟ᱾ ᱵᱟᱵᱚ ᱵᱟᱲᱟᱭᱟ ᱚᱠᱟ ᱥᱚᱢᱚᱭ ᱪᱮᱫ ᱠᱟᱜᱚᱡᱽ ᱞᱟᱹᱠᱛᱤᱭᱟ, ᱚᱠᱟᱴᱟᱜ ᱠᱟᱜᱚᱡᱽ ᱜᱮ ᱵᱟᱝ ᱵᱚ ᱵᱮᱱᱟᱣᱮᱫ ᱠᱟᱱᱟ, ᱵᱟᱵᱚ ᱵᱮᱱᱟᱣ ᱮᱫᱟ᱾ ᱚᱱᱟ ᱤᱭᱟᱹᱛᱮ ᱟᱵᱚ ᱫᱚ ᱱᱮᱜᱼᱮ ᱱᱤᱝᱠᱟ ᱚᱵᱚᱥᱛᱟ ᱨᱮ ᱯᱟᱲᱟᱜ ᱦᱩᱭᱩᱜ ᱠᱟᱱ ᱛᱟᱵᱚᱱᱟ᱾ ᱱᱤᱭᱟᱹ ᱢᱟ ᱢᱤᱫᱴᱮᱱ ᱮᱠᱡᱟᱢᱯᱮᱞ, ᱢᱤᱫᱴᱮᱱ ᱩᱫᱟᱦᱚᱨᱚᱱ ᱞᱮᱠᱟᱛᱮ ᱦᱩᱭᱮᱱ, ᱢᱮᱱᱠᱷᱟᱱ ᱱᱚᱝᱠᱟ ᱦᱟᱡᱟᱨ ᱦᱟᱡᱟᱨ ᱦᱚᱲᱟᱜ ᱱᱚᱝᱠᱟᱱ ᱥᱚᱢᱚᱥᱥᱟ ᱦᱩᱭᱩᱜ ᱠᱟᱱᱟ᱾ ᱚᱠᱟᱴᱟᱜ ᱫᱚ ᱡᱚᱱᱢᱚ ᱥᱟᱨᱴᱤᱯᱷᱤᱠᱮᱴ ᱵᱟᱹᱱᱩᱜ ᱛᱟᱭᱟ, ᱚᱠᱚᱭᱟᱜ ᱫᱚ ᱢᱨᱤᱛᱛᱩ ᱥᱟᱨᱴᱤᱯᱷᱤᱠᱮᱴ ᱵᱟᱹᱱᱩᱜ ᱛᱟᱭᱟ, ᱚᱠᱚᱭ ᱫᱚ ᱨᱮᱥᱚᱱ ᱠᱟᱨᱰ ᱵᱟᱹᱱᱩᱜ ᱛᱟᱭᱟ, ᱚᱠᱚᱭ ᱫᱚ ᱟᱨᱦᱚᱸ ᱪᱮᱫ ᱠᱚᱪᱚᱝ ᱠᱟᱜᱚᱡᱽ ᱵᱟᱹᱱᱩᱜ ᱛᱟᱭᱟ, ᱚᱠᱚᱭ ᱫᱚ ᱡᱩᱢᱤ ᱨᱮᱭᱟᱜ ᱠᱟᱜᱚᱡᱽ ᱵᱟᱹᱱᱩᱜ ᱛᱟᱭᱟ᱾ ᱱᱤᱭᱟᱹ ᱵᱷᱤᱰᱤᱭᱳ ᱫᱚ ᱟᱵᱚ ᱥᱤᱠᱷᱟᱹᱣᱱᱟᱭ ᱮᱢᱟᱵᱚᱱ ᱠᱟᱱᱟ᱾ ᱱᱤᱭᱟᱹ ᱫᱚ ᱧᱮᱞ ᱠᱟᱛᱮ ᱡᱟᱦᱟᱱᱟᱜ ᱢᱟᱥᱛᱤ ᱥᱮ ᱢᱟᱡᱟᱠ ᱵᱷᱤᱰᱤᱭᱳ ᱫᱚ ᱵᱟᱝ ᱠᱟᱱᱟ, ᱥᱮ ᱟᱵᱚ ᱵᱚ ᱢᱮᱱᱟ, "ᱦᱟᱭ ᱨᱮ, ᱱᱩᱭ ᱫᱚ ᱤᱱᱟᱹᱜ ᱞᱮᱞᱦᱟ ᱫᱚ ᱵᱟᱝ, ᱱᱚᱝᱠᱟ ᱫᱚ ᱵᱟᱝ ᱴᱷᱤᱠ ᱛᱟᱦᱮᱸ ᱠᱟᱱᱟ᱾" ᱥᱮ ᱟᱵᱚ ᱫᱚ ᱵᱮᱝᱠ ᱵᱚ ᱠᱞᱮᱢ ᱠᱚᱣᱟ ᱡᱮ ᱟᱢ ᱫᱚ ᱵᱮᱝᱠ ᱨᱮ ᱱᱚᱝᱠᱟ ᱵᱮᱵᱚᱦᱟᱨ ᱩᱪᱤᱛ ᱫᱚ ᱵᱟᱝ ᱛᱟᱦᱮᱸ ᱠᱟᱱᱟ᱾ ᱢᱮᱱᱠᱷᱟᱱ ᱥᱟᱪᱟᱭ ᱫᱚ ᱱᱤᱭᱟᱹ ᱜᱮ ᱛᱟᱦᱮᱸ ᱠᱟᱱᱟ ᱡᱮ ᱩᱱᱤ ᱫᱚ ᱢᱨᱤᱛᱛᱩ ᱥᱟᱨᱴᱤᱯᱷᱤᱠᱮᱴ ᱠᱚ ᱠᱚᱭ ᱞᱮᱫᱮᱭᱟ, ᱵᱟᱭ ᱮᱢ ᱫᱟᱲᱮ ᱠᱟᱣᱫᱟ, ᱚᱱᱟ ᱠᱟᱨᱚᱱ ᱛᱮ ᱱᱤᱝᱠᱟ ᱚᱵᱚᱥᱛᱷᱟ ᱦᱩᱭᱱᱟ᱾ ᱢᱮᱱᱠᱷᱟᱱ ᱱᱚᱰᱮ ᱠᱷᱚᱡ ᱟᱵᱚ ᱫᱚ ᱪᱮᱫ ᱨᱮᱭᱟᱜ ᱫᱚᱨᱠᱟᱨ ᱛᱟᱵᱚᱱ, ᱟᱭᱢᱟ ᱠᱤᱪᱷᱩ ᱪᱮᱫ ᱨᱮᱭᱟᱜ ᱫᱚᱨᱠᱟᱨ᱾ ᱛᱮᱦᱮᱧ ᱫᱚ ᱢᱤᱫᱴᱮᱱ ᱠᱟᱜᱚᱡᱽ ᱵᱟᱝ ᱛᱟᱦᱮᱸ ᱠᱟᱱ ᱛᱟᱭ ᱛᱮ ᱱᱚᱝᱠᱟᱱ ᱯᱚᱫᱚᱠᱷᱮᱯ ᱮ ᱦᱟᱛ ᱠᱮᱫᱟ᱾ ᱢᱮᱱᱠᱷᱟᱱ ᱚᱠᱟᱴᱟᱜ ᱫᱚ ᱠᱟᱜᱚᱡᱽ ᱵᱟᱝ ᱛᱟᱦᱮᱱᱟ ᱟᱨ ᱚᱱᱠᱟᱱ ᱯᱚᱫᱚᱠᱷᱮᱯ ᱵᱟᱢ ᱦᱟᱛ ᱫᱟᱲᱮᱭᱟᱜᱼᱟ, ᱩᱱ ᱥᱚᱢᱚᱭ ᱫᱚ ᱪᱮᱫ ᱮᱢ ᱪᱤᱠᱟᱹᱭᱟ? ᱡᱟᱦᱟᱱᱟᱜ ᱪᱤᱠᱟᱹ ᱨᱮᱭᱟᱜ ᱵᱟᱝ ᱛᱟᱦᱮᱱᱟ᱾ ᱤᱧᱟᱹᱜ ᱢᱮᱱ ᱡᱚᱝᱟᱜ ᱫᱚ ᱱᱤᱭᱟᱹ ᱜᱮ ᱡᱮ ᱟᱵᱚ ᱛᱤᱱᱟᱹᱜ ᱱᱤᱭᱟᱹ ᱵᱷᱤᱰᱤᱭᱳ ᱵᱚ ᱧᱮᱞᱮᱫ ᱠᱟᱱ, ᱥᱟᱱᱟᱢ ᱠᱚᱣᱟᱜ ᱠᱚᱨᱛᱚᱵᱵᱚ ᱠᱟᱱᱟ ᱱᱤᱡᱮᱨ ᱨᱮᱱ ᱜᱤᱫᱽᱨᱟᱹ ᱵᱚ ᱚᱞᱚᱜ ᱯᱟᱲᱦᱟᱣ ᱦᱚᱪᱚ ᱠᱚᱣᱟ ᱟᱨ ᱢᱤᱫᱴᱮᱱ ᱵᱷᱟᱹᱜᱤ ᱡᱟᱭᱜᱟ ᱨᱮᱵᱚ ᱥᱮᱴᱮᱨ ᱠᱚᱣᱟ, ᱡᱮᱱᱚ ᱟᱸᱫᱷᱟᱨ ᱨᱮ ᱵᱟᱝ ᱠᱚ ᱛᱟᱦᱮᱱ ᱡᱮ ᱚᱠᱟᱴᱟᱜ ᱠᱟᱜᱚᱡᱽ ᱚᱠᱟ ᱥᱚᱢᱚᱭ ᱫᱚᱨᱠᱟᱨᱟ ᱥᱮ ᱵᱟᱝ ᱫᱚᱨᱠᱟᱨᱟ, ᱥᱮ ᱟᱨ ᱡᱟᱦᱟᱱᱟᱜ ᱜᱮ ᱟᱵᱚ ᱡᱮᱱᱚ ᱛᱟᱭᱚᱢ ᱨᱮ ᱵᱟᱝ ᱵᱚᱱ ᱛᱟᱦᱮᱱ᱾ ᱟᱨ ᱛᱟᱭᱚᱢ ᱨᱮ ᱵᱟᱝ ᱛᱟᱦᱮᱱ ᱨᱮᱭᱟᱜ ᱮᱠᱢᱟᱛᱨᱚ ᱠᱟᱨᱚᱱ ᱫᱚ ᱠᱟᱱ ᱛᱟᱵᱚᱱᱟ ᱟᱵᱚ ᱚᱞᱚᱜ ᱯᱟᱲᱦᱟᱜ ᱵᱟᱵᱚ ᱵᱟᱰᱟᱭ ᱠᱟᱱᱟ, ᱚᱱᱟ ᱤᱭᱟᱹᱛᱮ ᱟᱵᱚ ᱫᱚ ᱛᱟᱭᱚᱢ ᱨᱮ ᱦᱮᱱᱟᱜ ᱵᱚᱱᱟ᱾ ᱟᱨ ᱜᱤᱫᱽᱨᱟᱹ ᱠᱚ ᱥᱠᱩᱞ ᱵᱚᱱ ᱠᱩᱞ ᱠᱚᱣᱟ ᱟᱨ ᱥᱚᱢᱚᱭ ᱥᱚᱢᱚᱭ ᱨᱮ ᱪᱮᱫ ᱟᱠᱚᱣᱟ ᱵᱚᱱ ᱡᱮ ᱚᱞᱚᱜ ᱯᱟᱲᱦᱟᱜ ᱦᱩᱭᱩᱜᱼᱟ ᱵᱮᱴᱟ, ᱟᱨ ᱵᱟᱝᱠᱷᱟᱱ ᱢᱤᱫ ᱫᱤᱱ ᱦᱤᱞᱳᱜ ᱟᱵᱚ ᱫᱚ ᱱᱤᱭᱟᱹ ᱫᱷᱟᱹᱨᱛᱤ ᱨᱮ ᱚᱥᱛᱤᱛᱛᱚ ᱜᱮ ᱵᱟᱝ ᱛᱟᱦᱮᱱ ᱛᱟᱵᱚᱱᱟ᱾ ᱟᱨ ᱱᱚᱝᱠᱟ ᱡᱮ ᱦᱩᱭ ᱟᱠᱟᱱ, ᱱᱚᱝᱠᱟ ᱫᱚ ᱡᱮᱱᱚ ᱟᱨ ᱫᱩᱵᱟᱨᱟ ᱵᱟᱝ ᱦᱩᱭᱩᱜ᱾ ᱱᱤᱭᱟᱹ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫ ᱠᱟᱱᱟ᱾